ᱱᱚᱣᱟ ᱚᱱᱚᱬᱦᱮ ᱨᱮᱱᱟᱜ ᱧᱩᱛᱩᱢ ᱯᱤᱞᱪᱩ ᱛᱟᱹᱠᱤᱱ ᱠᱤᱱ ᱡᱩᱨᱤ ᱡᱚᱛᱟᱭᱮᱱ ᱡᱚᱦᱚᱜ᱾ ᱚᱱᱚᱞᱤᱭᱟᱹ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱟᱢᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱ, ᱯᱤᱞᱪᱩ ᱛᱟᱹᱠᱤᱱ ᱦᱚᱸ ᱟᱫᱚ ᱠᱤᱱ ᱦᱟᱨᱟ ᱤᱫᱤᱭᱮᱱ᱾ ᱥᱤᱨᱤᱡ ᱛᱤᱸᱜᱩ ᱚᱪᱚᱜ ᱟᱢ ᱢᱟ, ᱯᱤᱞᱪᱩ ᱛᱟᱹᱠᱤᱱ ᱢᱟ ᱠᱩᱲᱤ ᱠᱚᱲᱟ ᱡᱩᱨᱤ ᱡᱚᱛᱟᱢ ᱡᱟᱱᱟᱢ ᱚᱪᱚ ᱞᱮᱫ ᱠᱤᱱ᱾ ᱯᱤᱞᱪᱩ ᱛᱟᱹᱠᱤᱱ ᱢᱟ ᱢᱮᱱᱠᱷᱟᱱ ᱵᱟᱹᱠᱤᱱ ᱡᱚᱛᱟ ᱞᱮᱱ, ᱵᱚᱭᱦᱟ ᱵᱚᱭᱦᱟ ᱱᱟᱯᱟᱭ ᱜᱮᱠᱤᱱ ᱛᱟᱦᱮᱸ ᱦᱟᱹᱯᱤᱭᱮᱱ᱾ ᱡᱤᱣᱤ ᱡᱤᱱᱩ ᱠᱚ ᱡᱚᱛᱟᱜ ᱫᱚ ᱩᱱᱠᱩ ᱧᱮᱞ ᱛᱮᱦᱚᱸ, ᱟᱹᱠᱤᱱ ᱫᱚ ᱵᱟᱹᱠᱤᱱ ᱡᱚᱛᱟ ᱞᱮᱱ ᱠᱟᱹᱭ ᱠᱤᱱ ᱢᱮᱛᱟᱣᱟᱫ᱾ ᱟᱢ ᱦᱚᱸ ᱩᱱᱠᱤᱱᱟᱜ ᱚᱱᱟ ᱠᱟᱛᱷᱟ ᱵᱟᱰᱟᱭ ᱛᱤᱭᱳᱜ ᱠᱮᱫ, ᱡᱚᱯᱚᱛᱟ ᱠᱟᱠᱤᱱ ᱞᱟᱹᱠ ᱠᱟᱱ ᱟᱢᱮᱢ ᱢᱮᱱ ᱜᱚᱫ ᱟᱱ᱾ ᱢᱤᱫ ᱫᱤᱱ ᱥᱮᱛᱟᱜ ᱯᱤᱞᱪᱩ ᱛᱟᱹᱠᱤᱱ ᱥᱟᱜᱟᱫ ᱠᱤᱱ ᱦᱚᱫ ᱮᱫ, ᱠᱷᱟᱞᱟᱜ ᱨᱮᱞᱟᱝ ᱫᱟᱠᱟ ᱡᱚᱝᱟ, ᱚᱱᱠᱟ ᱠᱤᱱ ᱜᱟᱞᱚᱪ ᱮᱫ᱾ ᱦᱟᱺᱰᱤ ᱫᱚᱦᱚᱭ ᱵᱤᱱ ᱚᱱᱟ ᱫᱚ ᱟᱢᱮᱢ ᱟᱲᱟᱝ ᱟᱫ ᱠᱤᱱ, ᱯᱤᱞᱪᱩ ᱛᱟᱹᱠᱤᱱ ᱟᱢ ᱞᱟᱹᱜᱤᱫ ᱠᱤᱱ ᱠᱚᱭᱚᱜ ᱨᱟᱠᱟᱵ ᱠᱮᱫ᱾ ᱥᱟᱺᱜᱤᱧ ᱧᱚᱜ ᱨᱮ ᱢᱟᱹᱱᱢᱤ ᱨᱩᱯ ᱛᱮ ᱟᱢ ᱦᱚᱸᱢ ᱩᱯᱮᱞᱮᱱ, ᱧᱮᱞ ᱠᱮᱫ ᱢᱮᱠᱤᱱ ᱯᱤᱞᱪᱩ ᱛᱟᱹᱠᱤᱱ ᱟᱢᱮᱢ ᱦᱤᱡᱩᱜ ᱠᱟᱱ᱾ ᱱᱩᱭ ᱫᱚ ᱩᱱᱤ ᱜᱮ ᱡᱟᱣᱜᱮᱭ ᱟᱲᱟᱝ ᱟᱞᱟᱝ ᱠᱟᱱ, ᱟᱹᱠᱤᱱ ᱦᱚᱸ ᱚᱱᱠᱟ ᱠᱤᱱ ᱢᱮᱱᱟᱱ, ᱟᱢ ᱦᱚᱸᱢ ᱥᱮᱴᱮᱨᱮᱱ᱾ ᱨᱟᱹᱥᱠᱟᱹ ᱥᱮᱞᱮᱫ ᱟᱵᱚᱱ ᱢᱮᱱᱛᱮ ᱟᱢ ᱦᱚᱦᱚ ᱠᱟᱛᱮᱫ, ᱯᱤᱞᱪᱩ ᱛᱟᱹᱠᱤᱱ ᱜᱚᱴ ᱟᱫ ᱢᱮᱠᱤᱱ, ᱟᱢ ᱦᱚᱸᱢ ᱛᱷᱩᱢ ᱟᱫ ᱠᱤᱱ᱾ ᱯᱤᱞᱪᱩ ᱛᱟᱹᱠᱤᱱ ᱦᱚᱸ ᱟᱫᱚ ᱠᱤᱱ ᱠᱩᱞᱤ ᱜᱚᱫ ᱠᱮᱫ ᱢᱮ, ᱚᱠᱟᱨᱮᱢ ᱛᱟᱦᱮᱸ ᱠᱟᱱ ᱟᱵᱵᱟ, ᱪᱮᱫᱟᱜ ᱵᱟᱢ ᱦᱤᱡᱩᱜ? ᱤᱧ ᱫᱩᱧ ᱛᱟᱦᱮᱸ ᱠᱟᱱ ᱫᱩᱞᱟᱹᱲ ᱥᱟᱱᱟᱢ ᱯᱟᱠᱟᱲ ᱜᱮ, ᱦᱤᱡᱩᱜ ᱵᱟᱹᱧ ᱞᱟᱹᱠᱛᱤ ᱞᱮᱱ ᱩᱱᱫᱤᱱ, ᱟᱢᱮᱢ ᱞᱟᱹᱭᱟᱫ ᱠᱤᱱ᱾ ᱱᱤᱛᱚᱜ ᱟᱹᱵᱤᱱ ᱡᱚᱢ ᱧᱩ ᱠᱚᱵᱤᱱ ᱵᱟᱰᱟᱭ ᱤᱫᱤ ᱠᱮᱫ, ᱟᱹᱵᱤᱱ ᱛᱤᱛᱮ ᱦᱟᱺᱰᱤᱧ ᱟᱸᱥ ᱟᱠᱟᱱ, ᱚᱱᱟᱛᱤᱧ ᱦᱮᱡ ᱮᱱ᱾ ᱯᱤᱞᱪᱩ ᱛᱟᱹᱠᱤᱱ ᱦᱟᱺᱰᱤ ᱫᱚᱦᱚ ᱵᱟᱹᱠᱤᱱ ᱵᱟᱲᱟᱭ ᱞᱮᱫ, ᱚᱱᱟ ᱠᱟᱛᱷᱟ ᱟᱢ ᱦᱚᱸᱠᱤᱱ ᱞᱟᱹᱭ ᱨᱩᱣᱟᱹᱲᱟᱫ ᱢᱮ᱾ ᱯᱤᱞᱪᱩ ᱛᱟᱹᱠᱤᱱ ᱦᱟᱺᱰᱤ ᱫᱚᱦᱚ ᱟᱢᱮᱢ ᱞᱟᱹᱭᱟᱫ ᱠᱤᱱ, ᱨᱟᱱᱩ ᱨᱟᱱ ᱦᱚᱸᱢ ᱩᱫᱩᱜ ᱟᱫ ᱠᱤᱱ, ᱟᱢ ᱫᱚᱢ ᱪᱟᱞᱟᱣᱮᱱ᱾" ᱟᱢᱟᱜ ᱞᱟᱹᱭ ᱞᱮᱠᱟᱛᱮ ᱟᱫᱚ ᱯᱤᱞᱪᱩ ᱛᱟᱹᱠᱤᱱ ᱦᱚᱸ ᱠᱷᱟᱞᱟᱜ ᱫᱟᱠᱟ ᱨᱟᱹᱱᱩ ᱟᱛᱮᱫ ᱦᱟᱺᱰᱤ ᱠᱤᱱ ᱚᱞ ᱠᱮᱫ᱾ ᱯᱮ ᱢᱟᱦᱟ ᱟᱹᱭᱩᱵ ᱛᱮᱠᱷᱟᱱ ᱦᱟᱺᱰᱤ ᱤᱥᱤᱱᱮᱱ, ᱞᱚᱣᱟ ᱵᱤᱞᱤ ᱞᱮᱠᱟ ᱚᱱᱟ ᱥᱤᱵᱤᱞ ᱜᱮ ᱥᱚᱭᱮᱱ᱾ ᱯᱤᱞᱪᱩ ᱛᱟᱹᱠᱤᱱ ᱫᱚ ᱟᱢ ᱠᱤᱱ ᱠᱚᱭᱚᱜ ᱦᱚᱨᱮᱫ ᱢᱮ, ᱫᱩᱞᱟᱹᱲ ᱫᱩᱞᱟᱹᱲ ᱦᱚᱦᱚ ᱟᱛᱮᱫ ᱟᱢ ᱦᱚᱸᱢ ᱥᱮᱴᱮᱨᱮᱱ᱾ ᱟᱵᱟ ᱢᱮᱱᱛᱮ ᱜᱚᱝ ᱟᱛᱮᱫ ᱯᱤᱞᱪᱩ ᱛᱟᱹᱠᱤᱱ ᱦᱚᱸ ᱦᱟᱺᱰᱤ ᱠᱤᱱ ᱚᱰᱚᱠ ᱟᱹᱜᱩ ᱠᱮᱫ, ᱟᱢ ᱠᱤᱱ ᱪᱟᱞᱟᱫ ᱢᱮ᱾ ᱚᱱᱠᱟ ᱫᱚ ᱵᱟᱝᱟ ᱢᱮᱱ ᱠᱟᱛᱮᱫ ᱯᱤᱞᱪᱩ ᱛᱟᱹᱠᱤᱱ ᱛᱮᱡ ᱦᱟᱺᱰᱤ ᱧᱩ ᱨᱮᱭᱟᱜ ᱱᱮᱭᱚ ᱟᱢᱮᱢ ᱞᱟᱹᱭᱟᱫ ᱠᱤᱱ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱟᱹᱠᱤᱱ ᱦᱚᱸ ᱱᱮᱭᱚ ᱯᱟᱸᱡᱟ ᱠᱟᱛᱮᱫ ᱜᱮᱠᱤᱱ ᱠᱟᱹᱢᱤ ᱤᱫᱤ ᱠᱮᱫ᱾ ᱠᱩᱲᱤ ᱯᱤᱞᱪᱩ ᱯᱮᱭᱟ ᱥᱟᱨᱡᱚᱢ ᱯᱷᱩᱲᱩᱜ ᱮ ᱛᱟᱹᱭ ᱠᱮᱫ᱾ ᱦᱟᱺᱰᱤᱭ ᱫᱩᱞᱟᱫ ᱛᱮ ᱚᱱᱟ ᱠᱚᱭ ᱫᱚᱲᱚᱢ ᱯᱟᱱᱛᱮ ᱠᱮᱫ᱾ ᱠᱚᱲᱟ ᱯᱤᱞᱪᱩ ᱢᱟᱲᱟᱝ ᱯᱷᱩᱲᱩᱜ ᱟᱢᱮ ᱮᱢᱟᱫ ᱢᱮ, ᱟᱢ ᱦᱚᱸᱢ ᱧᱩ ᱠᱮᱫ, ᱟᱫᱚ ᱩᱱᱠᱤᱱ ᱧᱩᱧᱩᱢ ᱢᱮᱛᱟᱫ ᱠᱤᱱ᱾ ᱯᱤᱞᱪᱩ ᱛᱟᱹᱠᱤᱱ ᱥᱟᱨᱮᱡ ᱯᱷᱩᱲᱩᱜ ᱦᱟᱺᱰᱤ ᱠᱤᱱ ᱧᱩ ᱠᱮᱫ᱾ ᱛᱷᱩᱢᱟᱱ ᱵᱤᱱ ᱢᱮᱱ ᱠᱟᱛᱮᱫ ᱟᱫᱚ ᱟᱢ ᱫᱚᱢ ᱪᱟᱞᱟᱣᱮᱱ᱾ ᱦᱟᱺᱰᱤ ᱧᱩ ᱠᱟᱛᱮᱫ ᱯᱤᱞᱪᱩ ᱛᱟᱹᱠᱤᱱ ᱥᱚᱦᱟᱲ ᱠᱤᱱ ᱟᱹᱭ ᱠᱮᱫ, ᱥᱤᱵᱤᱞ ᱛᱮᱠᱤᱱ ᱧᱩ ᱤᱫᱤ ᱠᱮᱫ, ᱟᱫᱚ ᱠᱤᱱ ᱵᱩᱞ ᱮᱱ᱾ ᱧᱟᱞᱟᱜ ᱥᱮᱨᱢᱟ ᱤᱱᱟᱹ ᱧᱤᱫᱟᱹ ᱧᱩᱛ ᱯᱩᱯᱩᱞ ᱦᱩᱫ ᱜᱮ, ᱪᱤᱞᱤ ᱦᱚᱸ ᱵᱟᱹᱱᱩᱜ ᱠᱚ ᱚᱸᱰᱮ ᱯᱤᱞᱪᱩ ᱛᱟᱹᱠᱤᱱ ᱜᱮ᱾ ᱯᱤᱞᱪᱩ ᱛᱟᱹᱠᱤᱱ ᱠᱟᱹᱭ ᱵᱚᱛᱚᱨ ᱵᱟᱹᱠᱤᱱ ᱦᱮᱛᱟ ᱞᱮᱫ, ᱥᱟᱹᱜᱟᱹᱭ ᱦᱚᱸᱠᱤᱱ ᱟᱫ ᱠᱮᱫ ᱟᱨ ᱠᱤᱱ ᱡᱩᱨᱤ ᱡᱚᱛᱟᱭᱮᱱ᱾ ᱩᱱᱫᱚ ᱩᱱᱠᱤᱱ ᱫᱚ ᱥᱟᱶᱜᱮ ᱨᱟᱹᱥᱠᱟᱹ ᱠᱤᱱ ᱟᱹᱭ ᱠᱮᱫ, ᱨᱟᱹᱥᱠᱟᱹ ᱫᱟᱲᱮᱛᱮ ᱥᱟᱱᱟᱢ ᱜᱮᱠᱤᱱ ᱦᱤᱲᱤᱧ ᱪᱟᱵᱟ ᱠᱮᱫ᱾ ᱥᱮᱛᱟᱜ ᱛᱮᱫᱚ ᱢᱮᱱᱠᱷᱟᱱ ᱩᱱᱠᱤᱱ ᱦᱩᱰᱩᱜ ᱦᱮᱡ ᱟᱫ ᱠᱤᱱ, ᱟᱜᱟᱢ ᱪᱮᱫ ᱪᱚᱝ ᱦᱩᱭᱩᱜ ᱦᱟᱱᱟᱦᱟᱜ, ᱟᱢ ᱦᱚᱸ ᱪᱮᱫ ᱪᱚᱢ ᱢᱮᱱ᱾ ᱚᱱᱟ ᱵᱟᱰᱟᱭ ᱠᱟᱛᱮᱫ ᱟᱢ ᱦᱚᱸ ᱚᱸᱰᱮᱢ ᱥᱮᱴᱮᱨᱮᱱ, ᱚᱠᱟᱭᱮᱱ ᱛᱤᱧᱟᱹ ᱵᱮᱱ ᱫᱩᱞᱟᱹᱲ, ᱚᱱᱠᱟᱢ ᱦᱚᱦᱚ ᱠᱮᱫ᱾ ᱵᱩᱭᱞᱟᱹᱝ ᱜᱮᱠᱤᱱ ᱛᱟᱦᱮᱸ ᱠᱟᱱ ᱯᱤᱞᱪᱩ ᱛᱟᱹᱠᱤᱱ ᱢᱟ, ᱵᱚᱛᱚᱨ ᱜᱮᱭᱟᱝ ᱠᱤᱱ ᱟᱹᱭ ᱠᱮᱫ, ᱟᱢ ᱥᱟᱶ ᱧᱮᱯᱮᱞᱚᱜ ᱫᱚ᱾ ᱯᱤᱞᱪᱩ ᱛᱟᱹᱠᱤᱱ ᱚᱱᱟ ᱛᱮᱠᱤᱱ ᱩᱠᱩ ᱪᱩᱠᱩᱜ ᱠᱟᱱ, ᱚᱰᱚᱠ ᱦᱤᱡᱩᱜ ᱵᱮᱱ ᱫᱩᱞᱟᱹᱲ ᱟᱢᱮᱢ ᱢᱮᱛᱟᱫ ᱠᱤᱱ᱾ ᱯᱤᱞᱪᱩ ᱛᱟᱹᱠᱤᱱ ᱜᱮᱭᱟᱝ ᱫᱟᱯᱟᱞ ᱫᱤᱥᱟᱹ ᱦᱮᱡ ᱟᱫ ᱠᱤᱱ, ᱥᱟᱠᱟᱢ ᱛᱮᱠᱤᱱ ᱯᱮᱸᱫᱮᱧ ᱜᱚᱫ ᱮᱱ, ᱟᱢ ᱦᱚᱸᱢ ᱥᱮᱴᱮᱨᱮᱱ᱾ ᱯᱤᱞᱪᱩ ᱛᱟᱹᱠᱤᱱ ᱦᱚᱸ ᱚᱱᱠᱟ ᱠᱤᱱ ᱵᱮᱸᱫᱮᱧ ᱜᱟᱱ ᱟᱠᱟᱱ, ᱚᱱᱟ ᱧᱮᱞᱛᱮ ᱨᱟᱹᱥᱠᱟᱹ ᱥᱟᱛᱞᱟᱜ ᱟᱢᱮᱢ ᱛᱷᱚᱢᱟᱫ ᱠᱤᱱ᱾ ᱵᱟᱹᱞᱤᱧ ᱜᱟᱱ ᱟᱠᱟᱫ ᱟᱵᱵᱟ, ᱚᱱᱟ ᱢᱮᱱ ᱠᱟᱛᱮ ᱯᱤᱞᱪᱩ ᱛᱟᱹᱠᱤᱱ ᱵᱚᱛᱚᱨ ᱥᱟᱛᱞᱟᱜ ᱟᱢ ᱠᱤᱱ ᱜᱚᱴ ᱟᱫ ᱢᱮ᱾ ᱜᱟᱱ ᱟᱠᱟᱫ ᱜᱮᱭᱟ ᱵᱮᱱ ᱫᱩᱞᱟᱹᱲ, ᱟᱞᱚᱵᱤᱱ ᱵᱚᱛᱚᱨᱚᱜᱼᱟ, ᱡᱩᱨᱤ ᱡᱚᱛᱟ ᱜᱮ ᱛᱟᱦᱮᱱ ᱵᱤᱱ, ᱟᱢᱮᱢ ᱢᱮᱛᱟᱫ ᱠᱤᱱ᱾ ᱱᱟᱯᱟᱭ ᱛᱮᱜᱮ ᱦᱚᱯᱚᱱ ᱡᱚᱝ ᱵᱤᱱ, ᱢᱟᱹᱱᱢᱤ ᱵᱟᱹᱰ ᱠᱚᱵᱤᱱ, ᱚᱱᱠᱟ ᱛᱷᱩᱢ ᱟᱛᱮᱫ ᱟᱫᱚ ᱟᱢᱮᱢ ᱪᱟᱞᱟᱣᱮᱱ᱾ ᱯᱤᱞᱪᱩ ᱛᱟᱹᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱛᱮᱠᱤᱱ ᱛᱟᱦᱮᱸᱭᱮᱱ ᱚᱸᱰᱮ ᱫᱩᱯᱞᱟᱹᱲ ᱟᱛᱮᱫ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾